ᱩᱱᱤ, ᱟᱢ ᱜᱚ ᱦᱚᱦᱚᱣᱟᱭ ᱢᱮ᱾ ᱱᱚᱣᱟ ᱨᱮ ᱫᱩᱞ ᱤᱧ ᱜᱮᱢ ᱫᱩᱞᱟᱹᱧ ᱠᱟᱱᱟ, ᱫᱟᱫᱟ ᱟᱢ ᱜᱮᱢ ᱫᱩᱞᱟᱹᱧ ᱠᱟᱱᱟ᱾ ᱡᱟ᱾ ᱥᱟᱨᱱᱟ ᱜᱮᱭᱟ᱾ ᱚᱠᱟ ᱥᱮᱫ? ᱚᱱᱛᱮ ᱜᱮ ᱛᱷᱚᱲᱟ ᱠᱟᱹᱴᱤᱡ᱾ ᱦᱮᱸ? ᱥᱟᱨᱱᱟ ᱜᱮᱭᱟ᱾ ᱴᱷᱤᱠ ᱦᱤᱡᱩᱜ ᱠᱟᱱᱟ᱾ ᱦᱚᱨ ᱜᱮ ᱵᱟᱹᱱᱩᱜ᱾ ᱫᱟᱨᱮ ᱦᱮᱱᱟᱜᱼᱟ᱾ ᱫᱟᱨᱮ ᱨᱮ ᱛᱟᱹᱠᱤᱡᱚᱜ ᱠᱟᱱᱟ, ᱵᱟᱝ ᱦᱚᱨ᱾ ᱵᱟᱵᱟ ᱨᱮ᱾ ᱵᱟᱝ ᱢᱮᱱᱟ ᱫᱚ ᱦᱚᱨ ᱢᱮᱱᱟᱜᱼᱟ, ᱟᱫᱚ ᱦᱚᱨ ᱢᱮᱱᱟ ᱢᱮᱱᱟᱜᱼᱟ, ᱚᱱᱠᱟ᱾ ᱩᱱᱤ ᱫᱚᱭ ᱢᱮᱱᱫᱟ, ᱟᱢ ᱴᱷᱮᱡ ᱜᱮ᱾ ᱢᱤᱫᱴᱮᱡ ᱜᱮ ᱦᱟᱲᱟᱢ ᱜᱮᱞᱟᱝ ᱠᱚᱭᱮᱭᱟ, ᱵᱟᱱᱟ ᱦᱚᱲ᱾ ᱚᱱᱟ ᱥᱮᱛᱟᱜ ᱫᱚ ᱟᱹᱛᱠᱤᱨ ᱡᱟᱦᱟᱱ ᱜᱮ ᱧᱟᱢᱟ, ᱠᱳᱱᱳ ᱴᱷᱤᱠ ᱵᱟᱹᱱᱩᱜᱼᱟ᱾ ᱵᱟᱲᱟᱭ ᱜᱮᱭᱟ ᱠᱚ ᱛᱚ, ᱯᱤᱴᱩ ᱵᱮᱲᱟ ᱥᱮᱛᱟᱜ᱾ ᱦᱮᱸ, ᱟᱵᱮᱱ ᱢᱟ ᱞᱟᱹᱭ ᱵᱤᱱ᱾ ᱨᱚᱦᱚᱲᱮᱱ ᱛᱟᱭᱟ᱾ ᱨᱚᱦᱚᱲᱮᱱ ᱛᱟᱭᱟ ᱟᱹᱪᱩᱨ ᱜᱮ᱾ ᱦᱮᱸ᱾ ᱟᱪᱪᱷᱟ᱾ ᱫᱟᱜ ᱛᱷᱚᱲᱟ ᱜᱟᱱ ᱧᱩ᱾ ᱟᱫᱚ ᱢᱮᱛᱟ ᱠᱚ, "ᱡᱚᱦᱟᱨ, ᱡᱚᱦᱟᱨ᱾ ᱱᱟᱨᱟᱭᱚᱱ, ᱱᱟᱨᱟᱭᱚᱱ᱾ ᱡᱚᱭ ᱥᱨᱤ ᱨᱟᱢ᱾" ᱮᱭ, ᱦᱟᱹᱠᱩᱢ ᱟᱹᱜᱩ ᱠᱚᱣᱟ, ᱵᱟᱠᱷᱟᱱ ᱚᱲᱟᱜ ᱫᱚ ᱵᱟᱞᱮ ᱵᱚᱞᱚ ᱦᱚᱪᱚᱣᱟᱢ ᱠᱟᱱᱟ᱾ ᱢᱟ ᱵᱟᱪᱷᱟ ᱜᱤᱫᱽᱨᱟᱹ, ᱜᱮᱞᱚᱜ ᱢᱮ᱾ ᱢᱟ, ᱢᱮᱛᱟᱭ ᱠᱟᱱ ᱜᱮ ᱡᱷᱚᱜᱽᱲᱟᱧ ᱠᱟᱱᱟ᱾ ᱢᱮᱛᱟᱭ ᱠᱟᱱ ᱜᱮ ᱥᱮ ᱦᱚᱨ ᱦᱚᱨ ᱛᱮ ᱪᱟᱞᱟᱜ ᱢᱮ᱾ ᱦᱮᱸ? ᱢᱮᱛᱟᱜ ᱢᱮ ᱦᱚᱨ ᱦᱚᱨ ᱛᱮ ᱪᱟᱞᱟᱜ ᱢᱮ᱾ ᱪᱟᱞᱟᱣ ᱮᱱᱟ᱾ ᱱᱟᱹᱭ ᱰᱟᱹᱰᱤ, ᱜᱟᱰᱟ ᱰᱟᱹᱰᱤ, ᱫᱮᱠ ᱵᱟᱪᱷᱟ, ᱮᱢᱟ ᱯᱮᱭᱟᱹᱧ ᱠᱟᱲᱟ ᱵᱷᱮᱲᱟ᱾ ᱛᱟ ᱡᱮ ᱪᱷᱟᱲᱵᱤ ᱱᱮ᱾ ᱢᱟᱨᱟᱝ ᱵᱩᱨᱩ ᱦᱚᱦᱚᱣᱟᱭ ᱢᱮ, ᱢᱟᱨᱟᱝ ᱵᱩᱨᱩ᱾ ᱢᱟᱨᱟᱝ ᱵᱩᱨᱩ ᱴᱷᱮᱱ ᱢᱟᱹᱱᱥᱤᱠ যা কিছু আমি ক্ষয় করেছি, তুই নিয়ে নে। ᱛᱟᱨ ᱠᱤᱪᱷᱩ ᱤᱭᱟᱹ ᱦᱚᱵᱮ, ᱛᱟᱨ ᱠᱤᱪᱷᱩ ᱤᱧ ᱮᱢᱟᱢᱟ, ᱠᱟᱲᱟ ᱟᱨ ᱵᱷᱮᱲᱟ᱾ ᱡᱟᱭᱦᱳᱠ, ᱡᱟᱭᱦᱳᱠ ᱟᱨ ᱡᱟᱭᱦᱳᱠ, ᱚᱱᱟ ᱠᱚ ᱥᱟᱡᱟᱣ ᱟᱹᱜᱩ ᱠᱟᱫᱟ, ᱱᱤᱭᱟᱹ ᱠᱚ ᱮᱢ ᱠᱟᱣᱫᱤᱧᱟ ᱵᱟᱵᱟ᱾ ᱟᱪᱪᱷᱟ, ᱡᱟᱠ, ᱠᱟᱹᱞᱤ ᱵᱚᱸᱜᱟ, ᱡᱟᱠ ᱵᱟᱪᱷᱟ, ᱯᱟᱛᱟᱞ ᱠᱟᱹᱞᱤ ᱟᱨ ᱥᱚᱛᱭᱚ ᱠᱟᱹᱞᱤ᱾ ᱦᱮᱸ, ᱟᱲᱟᱜ ᱠᱟᱹᱧ ᱢᱮ᱾ ᱟᱢᱜᱮ? ᱛᱟᱦᱞᱮ ᱪᱮᱫ ᱦᱩᱭᱩᱜᱼᱟ? ᱠᱟᱹᱞᱤ ᱵᱚᱸᱜᱟ ᱫᱚ ᱵᱟᱭ ᱪᱮᱫ ᱱᱩᱰᱨᱟᱹᱧ ᱪᱮᱫ? ᱱᱩᱰᱨᱟᱹᱧ ᱪᱮᱫ? ᱟᱫᱚᱧ ᱱᱩᱰᱨᱟᱹ ᱞᱮᱱ ᱜᱮ᱾ ᱚᱲᱟᱜ ᱨᱮ ᱵᱟᱠᱚ ᱩᱨᱩᱢ ᱢᱮᱭᱟ, ᱟᱨᱦᱚᱸ ᱠᱚ ᱢᱮᱱᱟ, ᱟᱫᱚᱧ ᱱᱩᱰᱨᱟᱹ ᱞᱮᱱ ᱜᱮ᱾ ᱢᱩᱸᱰᱨᱟᱹ ᱞᱮᱱ ᱠᱷᱟᱱ ᱚᱲᱟᱜ ᱨᱮ ᱵᱟᱠᱚ ᱧᱮᱞ ᱩᱨᱩᱢ ᱢᱮ᱾ ᱟᱫᱚᱧ ᱢᱩᱸᱰᱨᱟᱹ ᱞᱮᱱ ᱜᱮ ᱛᱚᱵᱮ᱾ ᱡᱟ᱾ ᱚᱱᱟ ᱢᱟᱹᱱᱥᱤᱠ ᱥᱤᱫᱤ ᱠᱟᱹᱢᱤᱭᱟ᱾ ᱵᱟᱵᱟ! ᱨᱟᱠᱟᱵ ᱯᱮ, ᱨᱟᱠᱟᱵ ᱯᱮ ᱢᱟ᱾ ᱨᱟᱠᱟᱵ ᱯᱮ, ᱨᱩᱭ ᱫᱟ ᱫᱚ᱾ ᱦᱤᱡᱩᱜ ᱠᱟᱱᱟ᱾ ᱚᱱᱟ ᱫᱚ ᱢᱟ, ᱛᱤᱱᱟᱹᱜ ᱦᱟᱹᱠᱩᱢ ᱥᱟᱵ ᱠᱟᱜ ᱠᱚᱣᱟ? ᱛᱤᱱᱟᱹᱜ ᱯᱷᱟᱭ ᱡᱟᱣᱨᱟ ᱠᱮᱫᱟ, ᱛᱤᱱᱟᱹᱜ? ᱦᱟᱱᱮ ᱦᱟᱸᱰᱮ ᱵᱚᱦᱚᱜ ᱥᱟᱵ, ᱚᱠᱟ ᱛᱮᱫᱚ ᱴᱩᱯᱤ᱾ ᱮᱲᱚ ᱛᱟᱢ ᱜᱮ ᱱᱚᱣᱟ ᱢᱟ ᱵᱟᱧᱪᱟᱣ ᱟᱠᱟᱫᱤᱧᱟ᱾ ᱮᱲᱮ ᱵᱚᱦᱚᱜ ᱨᱮᱭᱟᱜ ᱠᱚᱫᱚ ᱵᱟᱝ᱾ ᱟᱪᱪᱷᱟ, BCCL ᱱᱚᱠᱨᱤᱢ ᱪᱟᱞᱟᱜ ᱠᱟᱱᱟ ᱟᱨ ᱚᱱᱟᱜᱮ ᱤᱭᱟᱹ ᱜᱤᱰᱤ ᱠᱟᱜ᱾ ᱛᱚᱵᱮ? ᱟᱢ ᱫᱚ ᱦᱚᱦᱚᱣᱟᱭ ᱢᱮ᱾ ᱱᱚᱣᱟ ᱨᱮ ᱫᱩᱨᱤᱧ ᱜᱮᱢ ᱫᱩᱞᱟᱹᱧ ᱠᱟᱱᱟ, ᱛᱚ ᱟᱫᱚ ᱟᱢ ᱜᱮ ᱫᱩᱞᱟᱹᱧ ᱢᱮ᱾ ᱦᱳᱭ, ᱛᱚ ᱤᱧ ᱫᱚ ᱱᱚᱣᱟ ᱨᱮ ᱥᱟᱡᱟᱣ ᱢᱮ᱾ ᱟᱫᱚ ᱢᱟ, ᱟᱫᱚ ᱥᱟᱡᱟᱣ ᱛᱩᱞᱩᱡ ᱟᱫᱚ ᱦᱤᱨᱤᱡᱚᱜᱼᱟ ᱥᱮ ᱵᱟᱝ? ᱟᱫᱚ ᱢᱟ, ᱟᱫᱚ ᱚᱠᱟᱨᱮ ᱦᱤᱨᱤᱡᱚᱜᱼᱟ? ᱟᱫᱚ ᱦᱮᱸ, ᱵᱟᱝ ᱤᱧᱮ ᱫᱩᱞᱟᱹᱧ ᱠᱟᱱᱟ, ᱟᱫᱚ ᱟᱡ ᱮ ᱵᱟᱹᱧ ᱫᱩᱞᱟᱹᱧ᱾ ᱦᱮᱸ, ᱤᱭᱟᱹ ᱫᱚ ᱦᱟᱛᱟᱣ ᱞᱮ᱾ ᱢᱟ, ᱛᱚ ᱤᱧ ᱢᱮᱛᱟᱭ ᱠᱟᱱᱟ, ᱱᱚᱣᱟ ᱨᱮ ᱥᱟᱡᱟᱣ ᱢᱮ᱾ ᱟᱫᱚ ᱤᱧᱮ ᱫᱩᱞᱟᱹᱧ ᱠᱟᱱᱟ, ᱟᱫᱚ ᱟᱡ ᱮ ᱵᱟᱹᱧ ᱫᱩᱞᱟᱹᱧ᱾ ᱦᱮᱸ᱾ ᱦᱮᱸ, ᱛᱤᱨᱮ ᱮᱢᱟᱢᱟ, ᱱᱚᱝᱠᱟ ᱦᱟᱛᱟᱣ ᱢᱮ᱾ ᱟᱞᱚᱢ ᱪᱟᱞᱟᱜᱼᱟ ᱚᱱᱛᱮ᱾ ᱱᱚᱝᱠᱟ ᱦᱟᱛᱟᱣ ᱢᱮ, ᱮᱢᱟᱢᱟ ᱛᱤᱨᱮ, ᱚᱱᱟ ᱢᱟ ᱵᱟᱝ ᱥᱟᱡᱟᱜ ᱠᱟᱱ᱾ ᱯᱟᱥᱮ ᱦᱩᱭ᱾ ᱯᱟᱥᱮ ᱦᱩᱭ᱾ ᱟᱡ ᱦᱚᱸ ᱱᱚᱝᱠᱟ ᱠᱮᱫᱟ, ᱤᱧ ᱦᱚᱸ ᱱᱚᱝᱠᱟ ᱠᱮᱫᱟ᱾ ᱵᱟᱝ ᱧᱩᱨᱩᱜᱼᱟ᱾ ᱢᱟ, ᱮᱭ, ᱯᱷᱟᱨᱟᱠ ᱦᱚᱭᱟ᱾ ᱫᱟᱹᱲ ᱢᱮ᱾